ᱡᱚᱛᱚ ᱠᱚ ᱡᱚᱦᱟᱨ, ᱦᱤᱨᱞᱟᱹ ᱢᱟᱨᱟᱝ ᱵᱩᱨᱩ᱾ ᱛᱚᱵᱮ ᱪᱚᱞᱚ ᱟᱨ ᱢᱤᱫᱴᱟᱝ ᱵᱷᱤᱰᱤᱭᱳ ᱨᱮ ᱡᱚᱛᱚ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱮᱦᱮᱧ ᱟᱵᱚ ᱧᱮᱞᱟᱵᱚ ᱡᱟᱦᱟᱸ ᱵᱮᱥᱤᱠ ᱯᱨᱟᱭᱢᱟᱨᱤ ᱠᱳᱨᱥ ᱨᱮᱱᱟᱜ, ᱦᱮᱸ ᱥᱮ, ᱡᱟᱦᱟᱸ ᱱᱚᱣᱟ ᱵᱤᱱᱤᱰ ᱨᱮ ᱠᱚᱥᱪᱮᱱ ᱠᱚ ᱦᱮᱡ ᱟᱠᱟᱱᱟ, ᱟᱫᱚ ᱱᱚᱣᱟ ᱨᱮᱱᱟᱜ ᱞᱟᱹᱱᱟᱹᱭ ᱧᱮᱞ ᱵᱚ᱾ ᱟᱨ ᱱᱚᱝᱠᱟᱱᱟᱜ ᱜᱮ ᱦᱤᱡᱩᱜ ᱠᱟᱱᱟ, ᱦᱮᱸ ᱥᱮ, ᱡᱟᱦᱟᱸ ᱜᱟᱯᱟ ᱢᱮᱭᱟᱝ ᱱᱚᱣᱟ 2026 ᱨᱮ ᱦᱩᱭᱩᱜᱼᱟ᱾ ᱟᱫᱚ ᱪᱚᱞᱚ ᱱᱚᱣᱟ ᱠᱚᱥᱪᱮᱱ ᱠᱚ ᱧᱮᱞ ᱛᱟᱵᱚᱱ ᱯᱮ ᱟᱨ ᱵᱟᱲᱟᱭ ᱦᱚᱪᱚᱧ ᱛᱟᱵᱚᱱ ᱯᱮ ᱪᱮᱫ ᱞᱮᱠᱟ, ᱦᱮᱸ ᱥᱮ᱾ ᱟᱨ ᱧᱮᱞ ᱯᱮ, ᱱᱚᱣᱟ ᱠᱚᱫᱚ ᱱᱤᱦᱟᱹᱛ ᱦᱤᱡᱩᱜ ᱜᱮᱭᱟ, ᱦᱮᱸ ᱥᱮ, ᱵᱤᱱᱤᱰ ᱠᱚᱨᱮ ᱱᱚᱣᱟ ᱫᱚ ᱯᱩᱨᱟᱹ ᱦᱮᱡ ᱟᱠᱟᱱ ᱜᱮᱭᱟ, ᱟᱨ ᱡᱟᱦᱟᱸ ᱟᱞᱮ ᱦᱚᱸ ᱮᱢ ᱵᱟᱲᱟ ᱦᱩᱭ ᱟᱠᱟᱱ ᱜᱮᱫᱚ᱾ ᱟᱫᱚ ᱧᱮᱞᱟᱵᱚᱱ ᱱᱚᱣᱟ ᱡᱟᱦᱟᱸ ᱯᱨᱟᱭᱢᱟᱨᱤ ᱠᱳᱨᱥ ᱨᱮᱱᱟᱝ ᱯᱷᱟᱥᱴ ᱠᱚᱥᱪᱮᱱ ᱢᱮᱱᱟᱜ ᱟᱠᱟᱫᱟ, ᱟᱵᱚ ᱱᱚᱜᱼᱚ ᱱᱚᱰᱮ ᱧᱮᱞ ᱫᱟᱲᱮᱭᱟᱜᱼᱟ ᱯᱮ, ᱱᱚᱣᱟ ᱪᱷᱟᱯᱟ ᱪᱤᱠᱤ ᱯᱷᱩᱨᱪᱟᱹ ᱥᱟᱺᱦᱤᱡ ᱚ ᱠᱷᱚᱱ ᱚ ᱫᱷᱟᱹᱵᱤᱡ ᱚᱞ ᱢᱮ, ᱦᱮᱸ ᱥᱮ᱾ ᱚᱱᱟ ᱨᱮᱱᱟᱝ ᱡᱚᱛᱷᱟᱛ ᱛᱮᱞᱟ ᱫᱚ ᱱᱚᱝᱠᱟ ᱢᱮᱱᱟᱜᱼᱟ, ᱧᱮᱞ ᱫᱟᱲᱮᱭᱟᱜᱼᱟ ᱯᱮ ᱱᱚᱜᱼᱚ ᱱᱚᱰᱮ, ᱦᱮᱸ ᱥᱮ᱾ ᱱᱚᱜᱼᱚᱭ ᱛᱚᱨᱟ ᱱᱚᱰᱮ ᱟᱵᱚ ᱢᱟᱱᱮ ᱡᱚᱛᱚ ᱢᱮᱱᱥᱚᱱ ᱦᱩᱭ ᱠᱟᱱᱟ, ᱦᱮᱸ, ᱱᱚᱣᱟ ᱚ ᱠᱷᱚᱱ ᱚ ᱫᱷᱟᱹᱵᱤᱡ, ᱦᱮᱸ ᱥᱮ, ᱱᱚᱣᱟ ᱠᱚ ᱟᱵᱚ ᱧᱮᱞ ᱫᱟᱲᱮᱭᱟᱜᱼᱟ ᱵᱚ᱾ ᱟᱫᱚ ᱪᱚᱞᱚ ᱱᱮᱠᱥᱴ ᱨᱮᱱᱟᱜ ᱠᱚᱥᱪᱮᱱ ᱵᱚᱱ ᱧᱮᱞᱟ᱾ ᱫᱚᱥᱟᱨ ᱨᱮ ᱦᱩᱭᱩᱜ ᱠᱟᱱᱟ ᱩᱥᱟᱹᱨᱟ ᱪᱤᱠᱤ, ᱦᱮᱸ ᱥᱮ, ᱯᱷᱩᱨᱪᱟᱹ ᱥᱟᱺᱦᱤᱡ ᱚ ᱠᱷᱚᱱ ᱚ ᱫᱷᱟᱹᱵᱤᱡ ᱚᱞ ᱢᱮ᱾ ᱱᱚᱣᱟ ᱨᱮᱱᱟᱜ ᱦᱚᱸ ᱡᱚᱛᱷᱟᱛ ᱛᱮᱞᱟ ᱢᱮᱱᱟᱜ ᱟᱠᱟᱫᱟ᱾ ᱱᱚᱣᱟ ᱨᱮᱱᱟᱝ ᱟᱵᱚ ᱧᱮᱞ ᱫᱟᱲᱮᱭᱟᱜᱼᱟ ᱵᱚᱱ, ᱱᱚᱰᱮ ᱞᱟᱛᱟᱨ ᱨᱮ ᱚᱞ ᱢᱮᱱᱟᱜᱼᱟ, ᱱᱚᱜᱼᱚᱭ ᱛᱚᱨᱟᱱ᱾ ᱱᱚᱣᱟ ᱫᱚ ᱦᱩᱭᱩᱜ ᱠᱟᱱᱟ ᱩᱥᱟᱹᱨᱟ ᱪᱤᱠᱤ ᱛᱮ, ᱦᱮᱸ ᱥᱮ, ᱩᱥᱟᱹᱨᱟ ᱪᱤᱠᱤ ᱛᱮᱭᱟᱜ ᱱᱚᱜᱼᱚᱭ ᱪᱷᱳᱴᱟ ᱚᱠᱠᱷᱚᱨ ᱡᱟᱦᱟᱸ ᱵᱚ ᱢᱮᱱ ᱮᱫᱟ, ᱦᱮᱸ ᱥᱮ, ᱱᱚᱣᱟ ᱚ ᱠᱷᱚᱱ ᱚ ᱫᱷᱟᱹᱵᱤᱡ ᱱᱚᱣᱟ ᱦᱚᱸ ᱚᱞ ᱦᱩᱭ ᱠᱟᱱᱟ᱾ ᱱᱚᱜᱼᱚᱭ ᱟᱯᱮ ᱧᱮᱞ ᱫᱟᱲᱮᱭᱟᱜᱼᱟ ᱯᱮ ᱱᱚᱣᱟ ᱠᱚ᱾ ᱤᱱᱟᱹ ᱯᱚᱨᱮ ᱱᱮᱠᱥᱴ ᱠᱚᱥᱪᱮᱱ ᱢᱮᱱᱟᱜ ᱟᱠᱟᱫᱟ ᱟᱵᱚᱣᱟᱜ 3 ᱱᱚᱢᱵᱚᱨ, ᱴᱩᱰᱟᱹᱜ ᱪᱤᱠᱤ ᱞᱟᱜᱟᱛᱚᱜ ᱯᱩᱱᱭᱟᱹ ᱠᱟᱛᱮ ᱟᱹᱲᱟᱹ ᱚᱞ ᱢᱮ, ᱦᱮᱸ ᱥᱮ᱾ ᱚ ᱱᱚᱢᱵᱚᱨ ᱢᱮᱱᱟᱜ ᱟᱠᱟᱫᱟ ᱢᱩ ᱴᱩᱰᱟᱹᱜ, ᱢᱩ ᱴᱩᱰᱟᱹᱜ ᱠᱟᱛᱮ ᱯᱩᱱᱭᱟᱹ ᱠᱟᱛᱮ ᱚᱞ ᱦᱩᱭᱩᱜᱼᱟ᱾ ᱤᱱᱟᱹ ᱯᱚᱨᱮ ᱜᱷᱟᱹᱞᱟᱹ ᱛᱮ, ᱦᱮᱸ ᱥᱮ, ᱢᱩ ᱜᱷᱟᱹᱞᱟᱹ ᱛᱮ, ᱚᱦᱚᱫ ᱛᱮ, ᱨᱮᱞᱟ ᱛᱮ, ᱟᱨ 4 ᱱᱚᱢᱵᱚᱨ ᱢᱮᱱᱟᱜᱼᱟ ᱯᱷᱟᱫᱟ ᱯᱮᱨᱮᱡ᱾ ᱟᱫᱚ ᱱᱚᱣᱟ ᱨᱮᱱᱟᱝ ᱛᱮᱞᱟ ᱦᱚᱸ ᱮᱢ ᱦᱩᱭ ᱠᱟᱱᱟ᱾ ᱛᱚᱵᱮ ᱧᱮᱞᱟᱵᱚᱱ ᱱᱚᱰᱮ ᱱᱮᱠᱥᱴ ᱱᱚᱜᱼᱚᱭ ᱛᱚᱨᱟᱱ ᱯᱮᱡᱽ ᱨᱮ ᱱᱚᱜᱼᱚᱭ ᱢᱩ ᱴᱩᱰᱟᱹᱜ ᱛᱮ ᱞᱟᱜᱟᱣ ᱠᱟᱱᱟ ᱱᱚᱣᱟ ᱵᱚᱸᱜᱟ, ᱴᱷᱮᱸᱜᱟ, ᱨᱚᱝᱜᱚ, ᱥᱚᱸᱜᱟ, ᱦᱮᱸ ᱥᱮ, ᱢᱩ ᱴᱩᱰᱟᱹᱜ᱾ ᱤᱱᱟᱹ ᱯᱚᱨᱮ ᱟ ᱱᱚᱢᱵᱚᱨ ᱢᱮᱱᱟᱜ ᱟᱠᱟᱫᱟ ᱜᱷᱟᱹᱞᱟᱹ ᱴᱩᱰᱟᱹᱜ ᱛᱮ, ᱜᱷᱟᱹᱞᱟᱹ ᱴᱩᱰᱟᱹᱜ ᱛᱮᱦᱚᱸ ᱢᱮᱱᱟᱜ ᱟᱠᱟᱫᱟ ᱠᱟᱹᱞᱤ, ᱡᱷᱟᱹᱞᱤ, ᱦᱟᱹᱞᱤ, ᱠᱷᱟᱹᱞᱤ, ᱡᱟᱦᱟᱸ ᱱᱚᱰᱮ ᱵᱚ ᱧᱮᱞ ᱫᱟᱲᱮᱭᱟᱜᱼᱟ, ᱦᱮᱸ ᱥᱮ᱾ ᱤᱱᱟᱹ ᱯᱚᱨᱮ ᱢᱩᱜᱟᱹ ᱛᱮ ᱢᱮᱱᱟᱜ ᱟᱠᱟᱫᱟ, ᱢᱩᱜᱟᱹ ᱛᱮᱦᱚᱸ ᱢᱮᱱᱟᱜ ᱟᱠᱟᱫᱟ, ᱧᱮᱞᱟᱵᱚ ᱠᱟᱺᱰᱤ, ᱦᱮᱸ ᱥᱮ, ᱠᱟᱺᱰᱤ, ᱱᱚᱜᱼᱚᱭ ᱛᱚᱨᱟᱱ ᱤ ᱱᱚᱢᱵᱚᱨ, ᱠᱟᱺᱰᱤ, ᱦᱟᱺᱰᱤ, ᱵᱟᱺᱰᱤ, ᱥᱟᱺᱰᱤ, ᱱᱚᱣᱟ ᱠᱚᱫᱚ ᱢᱩᱜᱟᱹ ᱥᱮ ᱢᱩ ᱜᱷᱟᱹᱞᱟᱹ ᱵᱚ ᱢᱮᱱᱮᱜᱼᱟ᱾ ᱤᱱᱟᱹ ᱯᱚᱨᱮ ᱚᱦᱚᱫ ᱛᱮᱭᱟᱜ ᱞᱟᱜᱟᱫᱚᱜ ᱥᱟᱵᱟᱫ ᱦᱚᱸᱵᱚ ᱧᱮᱞᱟ᱾ ᱱᱚᱣᱟ ᱚᱞ ᱟᱠᱟᱱᱟ ᱡᱚᱸᱫᱽᱨᱟ, ᱚᱵᱽᱨᱟ, ᱜᱤᱫᱽᱨᱟᱹ, ᱵᱟᱫᱽᱲᱟ, ᱦᱮᱸ ᱥᱮ᱾ ᱱᱚᱜᱼᱚ ᱱᱚᱣᱟ ᱠᱚᱨᱮ ᱚᱦᱚᱫ ᱫᱚ ᱞᱟᱜᱟᱜᱼᱟ᱾ ᱚᱦᱚᱫ ᱫᱚ ᱞᱟᱜᱟᱜ ᱠᱟᱱᱟ, ᱟᱵᱚ ᱵᱟᱲᱟᱭ ᱠᱟᱜ ᱞᱟᱹᱠᱛᱤ ᱠᱟᱱᱟ᱾ ᱚᱦᱚᱫ ᱫᱚ ᱚᱠᱟ ᱠᱚᱨᱮ ᱞᱟᱜᱟᱜᱼᱟ? ᱪᱚᱞᱚ ᱠᱚᱢᱮᱱᱴ ᱨᱮ ᱞᱟᱹᱭ ᱛᱟᱵᱚᱱ ᱯᱮ᱾ ᱟᱵᱚ ᱵᱟᱲᱟᱭ ᱢᱟᱵᱚᱱ ᱚᱦᱚᱫ ᱫᱚ ᱦᱩᱭᱩᱜ ᱠᱟᱱᱟ ᱚᱜ ᱨᱮ ᱞᱟᱜᱟᱜᱼᱟ, ᱟᱡ ᱨᱮ ᱞᱟᱜᱟᱜᱼᱟ, ᱩᱫ ᱨᱮ ᱞᱟᱜᱟᱜᱼᱟ ᱟᱨ ᱚᱵ ᱨᱮ ᱞᱟᱜᱟᱜᱼᱟ, ᱦᱮᱸ ᱥᱮ᱾ ᱱᱚᱜᱼᱚ ᱱᱚᱣᱟ ᱠᱚᱨᱮ ᱚᱦᱚᱫ ᱫᱚ ᱞᱟᱜᱟᱜ ᱠᱟᱱᱟ᱾ ᱤᱱᱟᱹ ᱯᱚᱨᱮ ᱟᱵᱚ ᱧᱮᱞ ᱞᱮᱜᱮ ᱵᱚᱱ ᱨᱮᱞᱟ ᱫᱮᱭᱟ᱾ ᱨᱮᱞᱟ ᱫᱚ ᱚᱱᱠᱟᱱᱟᱜ ᱨᱮ ᱞᱟᱜᱟᱜᱼᱟ ᱡᱟᱦᱟᱸ ᱨᱚᱲᱮ ᱨᱮᱞᱟᱣ ᱤᱫᱤᱭᱟ, ᱦᱮᱸ ᱥᱮ᱾ ᱡᱮᱢᱚᱱ ᱱᱚᱰᱮ ᱪᱮᱸ ᱪᱮᱸ ᱚᱞ ᱟᱠᱟᱱᱟ, ᱪᱮᱬᱮ ᱠᱚ ᱪᱮᱸ ᱪᱮᱸ ᱜᱮᱭᱟ, ᱦᱮᱸ ᱥᱮ᱾ ᱱᱚᱰᱮ ᱩᱰᱟᱹᱱ ᱜᱟᱹᱰᱤ ᱵᱷᱚᱸ ᱵᱷᱚᱸ ᱜᱮᱭᱟ, ᱟᱵᱚ ᱦᱚᱦᱚᱭ ᱜᱮᱭᱟ ᱵᱚᱱ, ᱦᱮᱸ ᱥᱮ᱾ ᱮ ᱦᱳ, ᱮ ᱵᱟ, ᱚᱱᱮ ᱚᱱᱟ ᱠᱚᱜᱮ ᱱᱚᱰᱮ ᱚᱞ ᱟᱠᱟᱱᱟ, ᱦᱮᱸ, ᱧᱮᱞ ᱫᱟᱲᱮᱭᱟᱜᱼᱟ ᱵᱚᱱ᱾ ᱤᱱᱟᱹ ᱯᱚᱨᱮ ᱟᱵᱚᱣᱟᱜ ᱫᱚᱥᱟᱨ ᱠᱚᱥᱪᱮᱱ ᱢᱮᱱᱟᱜ ᱟᱠᱟᱫᱟ, 4 ᱱᱚᱢᱵᱚᱨ, ᱯᱷᱟᱫᱟ ᱯᱮᱨᱮᱡᱽ ᱢᱮ᱾ ᱱᱚᱣᱟ ᱨᱮᱱᱟᱜ ᱱᱚᱜᱼᱚᱭ ᱧᱮᱞ ᱫᱟᱲᱮᱭᱟᱜᱼᱟ ᱯᱮ ᱜᱚᱲᱚᱢ, ᱦᱮᱸ, ᱤᱱᱟᱹ ᱯᱚᱨᱮ ᱱᱚᱣᱟ ᱫᱚ ᱪᱮᱫ ᱠᱟᱱᱟ? ᱠᱟᱠᱲᱟ, ᱱᱚᱣᱟ ᱦᱩᱭᱩᱜ ᱠᱟᱱᱟ ᱨᱚᱦᱚᱲ, ᱦᱮᱸ, ᱱᱚᱝᱠᱟ ᱜᱮ ᱡᱚᱛᱚ ᱚᱞ ᱦᱩᱭ ᱠᱟᱱᱟ, ᱢᱮᱱᱥᱮᱱ ᱦᱩᱭ ᱠᱟᱱᱟ᱾ ᱟᱨ ᱤᱱᱟᱹ ᱯᱚᱨᱮ ᱱᱮᱠᱥᱴ ᱟᱜ ᱵᱚᱱ ᱧᱮᱞ ᱤᱫᱤᱭᱟ᱾ ᱱᱚᱜᱼᱚᱭ ᱱᱚᱣᱟ ᱥᱟᱜᱟᱲ, ᱤᱱᱟᱹ ᱯᱚᱨᱮ ᱦᱟᱛᱚᱢ ᱢᱮᱱᱟᱜᱼᱟ, ᱱᱚᱣᱟ ᱯᱮ ᱴᱷᱤᱠᱟᱹ ᱠᱮᱫ ᱜᱮᱭᱟ᱾ ᱤᱱᱟᱹ ᱯᱚᱨᱮ ᱱᱮᱠᱥᱴ ᱟᱜ ᱵᱚᱱ ᱧᱮᱞ ᱠᱟᱜ ᱞᱮᱜᱮ᱾ ᱱᱚᱰᱮ ᱚᱞ ᱢᱮᱱᱟᱜ ᱟᱠᱟᱫᱟ ᱟᱹᱲᱟᱹ ᱥᱟᱶ ᱪᱤᱛᱟᱹᱨ ᱢᱤᱞᱚᱱ ᱢᱮ᱾ ᱚ ᱱᱚᱢᱵᱚᱨ ᱢᱮᱱᱟᱜ ᱟᱠᱟᱫ ᱛᱟᱭᱟᱱ᱾ ᱛᱟᱭᱟᱱ ᱫᱚ ᱚᱠᱟᱨᱮ ᱪᱟᱞᱟᱜᱼᱟᱭ? ᱛᱟᱭᱟᱱ ᱴᱷᱮᱱ᱾ ᱛᱩᱭᱩ ᱫᱚ ᱛᱩᱭᱩ ᱴᱷᱮᱱ᱾ ᱚᱱᱠᱟᱜᱮ 6 ᱱᱚᱢᱵᱚᱨ ᱦᱚᱸ ᱢᱮᱱᱟᱜ ᱟᱠᱟᱫᱟ, ᱯᱷᱟᱫᱟ ᱯᱮᱨᱮᱡ ᱦᱩᱭᱩᱜᱼᱟ᱾ ᱪᱮᱛᱟᱱ ᱨᱮ ᱟᱵᱚ ᱧᱮᱞ ᱫᱟᱲᱮᱭᱟᱜᱼᱟ ᱵᱚᱱ, ᱡᱟᱦᱟᱸ ᱱᱚᱰᱮ ᱮᱢ ᱟᱠᱟᱫᱟᱭ, ᱱᱚᱜᱼᱚ ᱱᱚᱣᱟ ᱠᱚ ᱢᱩᱫᱽᱨᱮ, ᱦᱮᱸ ᱥᱮ, ᱱᱚᱣᱟ ᱯᱷᱟᱫᱟ ᱨᱮ ᱯᱮᱨᱮᱡᱚᱜᱼᱟ, ᱦᱮᱸ ᱥᱮ᱾ ᱱᱚᱣᱟ ᱡᱟᱦᱟᱸ ᱯᱩᱱᱭᱟᱹ ᱚᱞ ᱟᱠᱟᱱᱟ, ᱢᱚᱬᱮ ᱜᱚᱴᱟᱝ ᱢᱮᱱᱟᱜᱼᱟ, ᱚᱱᱟ ᱫᱚ ᱱᱚᱣᱟ ᱰᱮᱥ ᱨᱮ ᱯᱮᱨᱮᱡᱚᱜᱼᱟ᱾ ᱟᱫᱚ ᱪᱮᱫ ᱞᱮᱠᱟ ᱯᱮᱨᱮᱡᱚᱜᱼᱟ, ᱚᱱᱟ ᱦᱚᱸ ᱱᱚᱰᱮ ᱚᱞ ᱦᱩᱭ ᱠᱟᱱᱟ᱾ ᱛᱚᱵᱮ ᱧᱮᱞ ᱯᱮ, ᱪᱚᱞᱚ, ᱱᱚᱜᱼᱚᱭ ᱛᱟᱨᱟ ᱢᱚᱬᱮ ᱜᱚᱴᱟᱝ, 5 ᱱᱚᱢᱵᱚᱨ᱾ ᱱᱚᱰᱮ ᱪᱟᱞᱟᱣᱮᱱᱟ ᱛᱟᱭᱟᱱ, ᱦᱮᱸ ᱥᱮ, ᱛᱟᱭᱟᱱ ᱫᱚ ᱛᱟᱭᱟᱱ ᱨᱮ ᱪᱟᱞᱟᱜᱼᱟᱭ᱾ ᱚᱱᱠᱟᱜᱮ ᱛᱩᱭᱩ ᱫᱚ ᱛᱩᱭᱩ ᱨᱮ ᱪᱟᱞᱟᱜᱼᱟᱭ, ᱦᱚᱨᱚ ᱫᱚ ᱦᱚᱨᱚ ᱨᱮ ᱪᱟᱞᱟᱜᱼᱟᱭ, ᱦᱟᱹᱛᱤ ᱫᱚ ᱦᱟᱹᱛᱤ ᱨᱮ ᱪᱟᱞᱟᱜᱼᱟᱭ, ᱛᱟᱹᱨᱩᱵ ᱫᱚ ᱛᱟᱹᱨᱩᱵ ᱨᱮ ᱪᱟᱞᱟᱜᱼᱟᱭ᱾ ᱱᱚᱜᱼᱚ ᱱᱚᱝᱠᱟ ᱢᱤᱞᱚᱱ ᱦᱩᱭ ᱠᱟᱱᱟ, ᱦᱮᱸ ᱥᱮ᱾ ᱤᱱᱟᱹ ᱯᱚᱨᱮ ᱱᱚᱰᱮ ᱞᱟᱛᱟᱨ ᱨᱮᱭᱟᱜ ᱢᱤᱢᱤᱫ ᱪᱤᱠᱤᱛᱮ ᱯᱷᱟᱫᱟ ᱯᱮᱨᱮᱡᱽ ᱢᱮ᱾ ᱱᱚᱜᱼᱚᱭ ᱱᱚᱰᱮ ᱦᱚᱸ ᱥᱩᱱᱩᱢ ᱚᱞ ᱦᱩᱭ ᱠᱟᱱᱟ, ᱥᱩᱱᱩᱢ᱾ ᱱᱚᱰᱮ ᱦᱩᱭ ᱠᱟᱱᱟ ᱱᱟᱦᱮᱞ, ᱱᱚᱰᱮ ᱦᱩᱭ ᱠᱟᱱᱟ ᱵᱩᱞᱩᱝ, ᱦᱮᱸ, ᱚᱱᱠᱟᱜᱮ ᱱᱚᱰᱮ ᱦᱩᱭ ᱠᱟᱱᱟ ᱥᱚᱲᱚᱢ, ᱟᱨ ᱞᱟᱥᱴ ᱨᱮᱭᱟᱜ ᱦᱩᱭ ᱠᱟᱱᱟ ᱟᱵᱚᱣᱟᱜ ᱡᱚᱡᱚ, ᱦᱮᱸ ᱥᱮ᱾ ᱱᱚᱝᱠᱟᱜᱮ ᱤᱱᱟᱹ ᱯᱚᱨᱮ 7 ᱱᱚᱢᱵᱚᱨ ᱨᱮᱱᱟᱜ ᱠᱚᱥᱪᱮᱱ ᱵᱚᱱ ᱧᱮᱞ ᱠᱟᱜ ᱞᱮᱜᱮ᱾ ᱵᱷᱤᱰᱤᱭᱳ ᱨᱮ ᱠᱚᱱᱴᱤᱱᱤᱭᱩ ᱛᱟᱦᱮᱱ ᱯᱮ, ᱟᱞᱚᱯᱮ ᱵᱳᱨᱤᱝᱚᱜᱼᱟ᱾ ᱟᱹᱰᱤ ᱠᱚᱥᱴᱚ ᱛᱮ ᱱᱚᱣᱟ ᱵᱷᱤᱰᱤᱭᱳᱧ ᱵᱮᱱᱟᱣ ᱟᱠᱟᱫ ᱛᱟᱯᱮᱭᱟ᱾ ᱟᱥᱚᱞ ᱠᱟᱛᱷᱟ ᱫᱚ ᱦᱩᱭᱩᱜ ᱠᱟᱱᱟ, ᱱᱚᱣᱟ ᱠᱚᱱᱴᱤᱱᱤᱭᱩ ᱵᱷᱤᱰᱤᱭᱳ ᱵᱟᱹᱧ ᱟᱹᱜᱩ ᱫᱟᱲᱮᱭᱟᱜ ᱠᱟᱱᱟ, ᱠᱤᱪᱷᱩ ᱯᱷᱮᱢᱮᱞᱤ ᱯᱨᱚᱵᱞᱮᱢ ᱛᱟᱦᱮᱸ ᱠᱟᱱᱟ, ᱦᱮᱸ ᱥᱮ᱾ ᱵᱷᱤᱰᱤᱭᱳ ᱠᱚᱱᱴᱤᱱᱤᱭᱩ ᱟᱹᱜᱩ ᱨᱮᱱᱟᱜ ᱫᱤᱱ ᱜᱤᱧ ᱪᱮᱥᱴᱟᱭᱮᱫ ᱜᱮᱭᱟ, ᱮᱱᱦᱚᱸ ᱪᱮᱫ ᱤᱧ ᱪᱤᱠᱟᱹᱭᱟ, ᱚᱠᱛᱚ ᱠᱚᱜᱮ ᱚᱱᱠᱟᱜ ᱠᱟᱱᱟ᱾ ᱟᱫᱚ ᱪᱚᱞᱚ, ᱡᱟᱦᱟᱸ ᱜᱮ ᱠᱩᱲᱟᱹᱣ ᱟᱱᱴᱟᱣ ᱠᱟᱜ ᱟᱹᱧ᱾ ᱟᱫᱚ ᱤᱱᱟᱹ ᱯᱚᱨᱮ ᱱᱮᱠᱥᱴ ᱠᱚᱥᱪᱮᱱ ᱵᱚᱱ ᱧᱮᱞ ᱠᱟᱜ ᱞᱮᱜᱮ, 7 ᱱᱚᱢᱵᱚᱨ ᱨᱮᱭᱟᱜ ᱩᱞᱴᱟᱹ ᱥᱟᱵᱟᱫ ᱥᱮ ᱩᱞᱴᱟᱹ ᱪᱤᱠᱤ ᱡᱟᱦᱟᱸ ᱵᱚ ᱢᱮᱱᱫᱟ, ᱩᱞᱴᱟᱹ ᱟᱹᱲᱟᱹ᱾ ᱱᱚᱣᱟ ᱮᱛᱚᱢ ᱨᱮᱱᱟᱝ ᱪᱮᱫ ᱦᱩᱭᱩᱜᱼᱟ, ᱤᱱᱟᱹ ᱚᱥᱟ ᱨᱮᱱᱟᱜ ᱪᱮᱫ ᱦᱩᱭᱩᱜᱼᱟ, ᱱᱚᱣᱟ ᱠᱚ ᱡᱚᱛᱚ, ᱱᱚᱜᱼᱚ ᱱᱚᱣᱟ ᱠᱚᱥᱪᱮᱱ ᱨᱮᱱᱟᱝ ᱛᱮᱞᱟ ᱱᱮᱠᱥᱴ ᱯᱮᱡᱽ ᱨᱮ ᱢᱮᱱᱟᱜᱼᱟ᱾ ᱦᱮᱸ, ᱚᱱᱟ ᱯᱮᱡᱽ ᱫᱚ ᱦᱩᱭᱩᱜ ᱠᱟᱱᱟ ᱱᱚᱜᱼᱚᱭ ᱛᱟᱨᱟᱱ᱾ ᱱᱚᱣᱟ ᱨᱮᱱᱟᱝ ᱦᱩᱭᱩᱜ ᱠᱟᱱ ᱛᱟᱵᱚᱱᱟ ᱮᱛᱚᱢ ᱨᱮᱱᱟᱜ, ᱮᱛᱚᱢ ᱨᱮᱱᱟᱜ ᱫᱚ ᱦᱩᱭᱩᱜ ᱠᱟᱱᱟ ᱠᱚᱧᱮ, ᱦᱮᱸ ᱥᱮ᱾ ᱱᱚᱜᱼᱚᱭ ᱛᱟᱨᱟᱱ ᱮᱛᱚᱢ ᱨᱮᱱᱟᱜ ᱫᱚ ᱦᱩᱭᱩᱜ ᱠᱟᱱᱟ ᱠᱚᱧᱮ᱾ ᱤᱱᱟᱹ ᱯᱚᱨᱮ ᱚᱥᱟ ᱨᱮᱱᱟᱜ ᱫᱚ ᱦᱩᱭᱩᱜ ᱠᱟᱱᱟ ᱥᱟᱠᱲᱟ, ᱦᱮᱸ᱾ ᱤᱱᱟᱹ ᱯᱚᱨᱮ ᱠᱷᱟᱴᱚ ᱨᱮᱱᱟᱜ ᱫᱚ ᱦᱩᱭᱩᱜᱼᱟ ᱡᱤᱞᱤᱧ, ᱦᱮᱸ᱾ ᱩᱥᱩᱞ ᱨᱮᱱᱟᱜ ᱫᱚ ᱦᱩᱭᱩᱜᱼᱟ ᱯᱷᱮᱰ, ᱟᱨ ᱥᱟᱶᱟᱭ ᱨᱮᱱᱟᱜ ᱫᱚ ᱦᱩᱭᱩᱜ ᱠᱟᱱᱟ ᱟᱠᱟᱞ᱾ ᱱᱚᱰᱮ ᱵᱚᱱ ᱧᱮᱞ ᱫᱟᱲᱮᱭᱟᱜᱼᱟ᱾ ᱤᱱᱟᱹ ᱯᱚᱨᱮ 8 ᱱᱚᱢᱵᱚᱨ ᱢᱮᱱᱟᱜ ᱟᱠᱟᱫᱟ, ᱟᱢᱟᱜ ᱯᱟᱲᱦᱟᱣ ᱟᱠᱟᱫ ᱯᱚᱛᱚᱵ ᱠᱷᱚᱱ ᱡᱟᱦᱟᱸ ᱜᱮ ᱢᱤᱫᱴᱟᱝ ᱚᱱᱚᱬᱦᱮ ᱚᱞ ᱢᱮ᱾ ᱚᱱᱚᱬᱦᱮ ᱫᱚ ᱡᱟᱦᱟᱸ ᱱᱚᱣᱟ ᱚᱞ ᱦᱩᱭ ᱠᱟᱱᱟ, ᱱᱚᱣᱟ ᱜᱮ ᱤᱧ ᱨᱮᱱ ᱥᱴᱩᱰᱮᱱᱴ ᱠᱚ ᱟᱹᱰᱤ ᱡᱳᱨ ᱠᱚ ᱠᱩᱥᱤᱭᱟᱜᱼᱟ, ᱟᱫᱚ ᱤᱧ ᱦᱚᱧ ᱞᱟᱹᱭᱟ ᱱᱚᱣᱟ ᱜᱤᱧ ᱚᱞ ᱠᱟᱜ ᱞᱮᱜᱮ᱾ ᱟᱫᱚ ᱱᱚᱣᱟ ᱫᱚ ᱱᱚᱜᱼᱚᱭ, ᱵᱟᱹᱧ ᱨᱚᱲᱟ ᱮᱲᱮ ᱠᱟᱛᱷᱟ, ᱵᱟᱹᱧ ᱠᱟᱹᱢᱤᱭᱟ ᱵᱟᱹᱲᱤᱡ, ᱚᱱᱟ ᱛᱮᱜᱮ ᱤᱧ ᱵᱟᱵᱟ ᱠᱩᱥᱤᱭᱟᱹᱧᱟᱭ ᱟᱹᱰᱤ᱾ ᱦᱮᱸ ᱥᱮ, ᱱᱚᱣᱟ ᱚᱞ ᱦᱩᱭ ᱠᱟᱱᱟ ᱚᱱᱚᱬᱦᱮ᱾ ᱤᱱᱟᱹ ᱯᱚᱨᱮ ᱪᱚᱞᱚ, ᱱᱚᱝᱠᱟᱱᱟᱜ ᱠᱚᱫᱚ ᱦᱤᱡᱩᱜ ᱜᱮᱭᱟ, ᱡᱮᱢᱚᱱ ᱢᱩᱡ ᱠᱟᱹᱢᱤ ᱠᱩᱨᱩᱢᱩᱴᱩ, ᱩᱨᱩ ᱠᱟᱹᱢᱤ ᱟᱹᱴᱩᱯᱟᱹᱴᱩ, ᱩᱱᱠᱩᱣᱟᱜ ᱰᱮᱥ ᱯᱮᱨᱮᱡ ᱦᱚᱸ ᱚᱠᱟ ᱚᱠᱟ ᱥᱚᱢᱚᱭ ᱪᱚ ᱦᱤᱡᱩᱜ ᱜᱮᱭᱟ, ᱦᱮᱸ ᱥᱮ, ᱚᱱᱟ ᱠᱚᱦᱚᱸ ᱱᱤᱦᱟᱹᱛ ᱵᱟᱲᱟᱭ ᱠᱟᱜ ᱞᱟᱹᱠᱛᱤ ᱠᱟᱱᱟ᱾ ᱟᱨ ᱚᱱᱟ ᱵᱩᱰᱩ ᱵᱟᱭᱤᱡᱟᱜ ᱠᱟᱛᱷᱟ ᱦᱚᱸ ᱩᱭᱦᱟᱹᱨ ᱫᱚᱦᱚ ᱠᱟᱜ ᱛᱟᱵᱚᱱ ᱯᱮ᱾ ᱤᱱᱟᱹ ᱯᱚᱨᱮ ᱞᱟᱛᱟᱨ ᱨᱮ 9 ᱱᱚᱢᱵᱚᱨ ᱧᱮᱞᱟᱵᱚ, ᱞᱟᱛᱟᱨ ᱨᱮ ᱚᱞ ᱟᱠᱟᱱ ᱠᱩᱠᱞᱤ ᱨᱮᱭᱟᱜ ᱡᱟᱦᱟᱸ ᱜᱮ ᱢᱚᱬᱮ ᱜᱚᱴᱟᱝ ᱞᱟᱹᱱᱟᱹᱭ ᱚᱞ ᱢᱮ᱾ ᱱᱚᱣᱟ ᱠᱚ ᱡᱚᱛᱚ ᱛᱮᱞᱟ ᱚᱞ ᱦᱩᱭ ᱠᱟᱱᱟ᱾ ᱟᱫᱚ ᱪᱚᱞᱚ ᱱᱚᱣᱟ ᱠᱚᱥᱪᱮᱱ ᱵᱚᱱ ᱧᱮᱞ ᱞᱮ, ᱢᱤᱫ ᱥᱮᱨᱢᱟ ᱨᱮ ᱛᱤᱱᱟᱹᱜ ᱢᱟᱦᱟ ᱦᱩᱭᱩᱜᱼᱟ? ᱱᱚᱣᱟ ᱫᱚ 365 ᱫᱤᱱ ᱦᱩᱭᱩᱜ ᱠᱟᱱᱟ, ᱦᱮᱸ ᱥᱮ᱾ ᱚᱱᱠᱟᱜᱮ ᱵᱷᱮᱲᱟ ᱫᱚ ᱚᱠᱟ ᱨᱮᱠᱤᱱ ᱧᱩᱨ ᱮᱱᱟ, ᱚᱱᱟ ᱠᱚ ᱡᱚᱛᱚ ᱛᱮᱞᱟ ᱱᱚᱰᱮ ᱢᱮᱱᱟᱜ ᱟᱠᱟᱫᱟ, ᱧᱮᱞ ᱤᱫᱤᱭᱟᱵᱚᱱ, ᱦᱮᱸ᱾ ᱱᱚᱜᱼᱚᱭ ᱛᱚᱨᱟ ᱱᱚᱰᱮ ᱯᱷᱟᱥᱴ ᱨᱮ ᱢᱮᱱᱟᱜ ᱟᱠᱟᱫ ᱛᱟᱵᱚᱱᱟ ᱟᱵᱚᱣᱟᱜ ᱱᱚᱣᱟ ᱢᱤᱫ ᱥᱮᱨᱢᱟ ᱨᱮ ᱛᱤᱱᱟᱹᱜ ᱫᱤᱱ ᱦᱩᱭᱩᱜ ᱠᱟᱱᱟ? ᱢᱤᱫ ᱥᱮᱨᱢᱟ ᱨᱮᱫᱚ ᱛᱤᱱᱟᱹᱜ ᱦᱩᱭᱩᱜ ᱠᱟᱱᱟ? 365 ᱢᱟᱦᱟ ᱦᱩᱭᱩᱜ ᱠᱟᱱᱟ᱾ ᱦᱮᱸ, ᱤᱱᱟᱹ ᱯᱚᱨᱮ ᱵᱷᱮᱰᱟ ᱫᱚ ᱚᱠᱟ ᱨᱮᱠᱤᱱ ᱧᱩᱨ ᱮᱱᱟ? ᱵᱷᱮᱰᱟ ᱫᱚ ᱱᱟᱦᱟᱜ ᱢᱩᱰᱩ ᱫᱟᱜ ᱨᱮᱠᱤᱱ ᱧᱩᱨ ᱜᱚᱡ ᱮᱱᱟ, ᱦᱮᱸ ᱥᱮ᱾ ᱵᱷᱮᱰᱟ ᱫᱚ ᱢᱩᱰᱩ ᱫᱟᱜ ᱨᱮᱠᱤᱱ ᱧᱩᱨ ᱜᱚᱡ ᱮᱱᱟ᱾ ᱪᱤᱠᱟᱹᱛᱮ? ᱩᱱᱠᱤᱱ ᱫᱚ ᱟᱹᱰᱤ ᱡᱳᱨ ᱠᱤᱱ ᱨᱚᱯᱚᱜ ᱮᱱᱟ᱾ ᱨᱚᱯᱚᱜ ᱨᱚᱯᱚᱜ ᱛᱮ ᱚᱱᱟ ᱛᱚᱠᱛᱟ ᱠᱷᱚᱱ ᱫᱚᱠᱤᱱ ᱦᱩᱸᱡᱩᱲ ᱧᱩᱨ ᱮᱱᱟ᱾ ᱚᱱᱟ ᱪᱤᱠᱟᱹ ᱞᱟᱹᱭᱟᱠᱚ, ᱵᱷᱮᱰᱟ ᱞᱮᱠᱟ ᱨᱮᱨᱟᱲ ᱛᱟᱦᱮᱸ ᱫᱚ ᱵᱟᱝᱜᱮ ᱵᱩᱜᱤᱭᱟ᱾ ᱱᱚᱣᱟ ᱠᱟᱹᱦᱱᱤ ᱢᱮᱱᱟᱜ ᱟᱠᱟᱫᱟ ᱵᱷᱮᱰᱟ ᱦᱟᱜ, ᱡᱩᱫᱤ ᱠᱷᱚᱡᱚᱜ ᱟᱯᱮ ᱞᱟᱹᱭ ᱛᱟᱵᱚᱱ ᱯᱮ᱾ ᱟᱥᱚᱞ ᱠᱟᱛᱷᱟ ᱫᱚ ᱦᱩᱭᱩᱜ ᱠᱟᱱᱟ, ᱥᱚᱢᱚᱭ ᱠᱚ ᱵᱟᱝ ᱤᱫᱤ ᱠᱟᱛᱮ ᱥᱮ ᱱᱚᱣᱟ ᱯᱨᱟᱭᱢᱟᱨᱤ ᱵᱮᱥᱤᱠ ᱮᱰᱵᱷᱟᱱᱥ ᱨᱮᱱᱟᱜ ᱟᱹᱜᱩ ᱪᱮᱥᱴᱟᱭᱮᱫ ᱜᱤᱭᱟᱹᱧ, ᱢᱮᱱᱠᱷᱟᱱ ᱠᱤᱪᱷᱩ ᱮᱴᱠᱮᱴᱚᱬᱮ ᱛᱟᱦᱮᱸ ᱠᱟᱱᱟ, ᱪᱤᱠᱟᱹᱭᱟᱢ, ᱵᱷᱤᱰᱤᱭᱳ ᱵᱟᱹᱧ ᱟᱹᱜᱩ ᱫᱟᱲᱮᱭᱟᱜ ᱠᱟᱱᱟ᱾ ᱟᱫᱚ ᱪᱮᱥᱴᱟᱭᱮᱫ ᱟᱹᱧ᱾ ᱟᱵᱚ ᱱᱚᱰᱮ ᱯᱨᱟᱭᱢᱟᱨᱤ ᱨᱮᱱᱟᱜ ᱧᱮᱞ ᱦᱩᱭᱩᱜ ᱠᱟᱱᱟ, ᱱᱚᱣᱟ ᱯᱚᱛᱚᱵ ᱠᱚᱥᱪᱮᱱ ᱛᱤᱱᱟᱹᱜ ᱜᱟᱱ ᱢᱮᱱᱟᱜ ᱟᱠᱟᱫᱟ, ᱢᱮᱛᱷ ᱨᱮᱦᱚᱸ ᱱᱮᱠᱥᱴ ᱟᱹᱜᱩᱭᱟᱹᱧ, ᱪᱮᱥᱴᱟᱭᱮᱫ ᱟᱹᱧ᱾ ᱡᱩᱫᱤ ᱟᱯᱮ ᱦᱚᱸ ᱵᱟᱯᱮ ᱠᱚᱢᱮᱱᱴ ᱛᱟᱵᱚᱱᱟ ᱥᱮ, ᱤᱱᱴᱟᱨᱮᱥᱴ ᱵᱟᱝ ᱵᱩᱡᱷᱟᱹᱜᱼᱟ᱾ ᱵᱩᱡᱷᱟᱹᱣᱟ, ᱧᱮᱞᱮᱫᱼᱟ ᱠᱚ ᱥᱮ ᱵᱟᱠᱚ ᱧᱮᱞᱮᱫᱼᱟ, ᱱᱤᱡᱮ ᱪᱤᱠᱟᱹᱢ ᱵᱩᱡᱷᱟᱹᱣᱟ? ᱦᱮᱸ, ᱤᱱᱟᱹ ᱯᱚᱨᱮ ᱧᱮᱞ ᱦᱩᱭᱩᱜᱼᱟ, ᱟᱹᱜᱩ ᱨᱮᱱᱟᱜ ᱤᱧ ᱪᱮᱥᱴᱟᱭᱟ᱾ ᱤᱱᱟᱹ ᱯᱚᱨᱮ ᱚ ᱱᱚᱢᱵᱚᱨ ᱢᱮᱱᱟᱜᱼᱟ, ᱥᱮᱨᱢᱟ ᱨᱮᱫᱚ ᱪᱤᱞᱤ ᱠᱚ ᱛᱟᱦᱮᱱᱟ? ᱦᱮᱸ, ᱥᱮᱨᱢᱟ ᱨᱮᱫᱚ ᱱᱟᱦᱟᱜ ᱤᱯᱤᱞ ᱮᱸᱜᱮᱞ ᱠᱚ ᱛᱟᱦᱮᱱᱟ᱾ ᱚᱱᱟ ᱫᱚ ᱱᱚᱜᱼᱚᱭ ᱛᱚᱨᱟ, ᱱᱚᱣᱟ ᱠᱚᱫᱚ ᱦᱤᱡᱩᱜ ᱠᱟᱱᱟ, ᱱᱚᱝᱠᱟᱱᱟᱜ ᱫᱚ ᱦᱤᱡᱩᱜ ᱜᱮᱭᱟ᱾ ᱱᱚᱣᱟ ᱥᱮᱨᱢᱟ ᱨᱮ ᱪᱤᱞᱤ ᱠᱚ ᱛᱟᱦᱮᱱᱟ? ᱤᱯᱤᱞ ᱮᱸᱜᱮᱞ ᱠᱚ ᱛᱟᱦᱮᱱᱟ᱾ ᱤᱱᱟᱹ ᱯᱚᱨᱮ ᱚᱝ ᱱᱚᱢᱵᱚᱨ ᱢᱮᱱᱟᱜᱼᱟ, ᱪᱤᱞᱤ ᱞᱮᱠᱟ ᱨᱮᱨᱟᱲ ᱛᱟᱦᱮᱸ ᱵᱟᱝ ᱵᱩᱜᱤᱭᱟ? ᱱᱤᱛᱚᱜ ᱜᱤᱧ ᱢᱮᱱ ᱠᱮᱜᱼᱟ, ᱚᱱᱟ ᱵᱷᱮᱰᱟ ᱠᱟᱹᱦᱱᱤ ᱵᱚ ᱯᱟᱲᱦᱟᱣᱟ, ᱯᱟᱲᱦᱟᱣ ᱞᱮᱠᱷᱟᱱ ᱵᱟᱲᱟᱭᱟᱵᱚ, ᱱᱚᱣᱟ ᱫᱚ ᱵᱷᱮᱰᱟ ᱞᱮᱠᱟ ᱨᱮᱨᱟᱲ ᱛᱟᱦᱮᱸ ᱵᱟᱝ ᱵᱩᱜᱤᱭᱟ᱾ ᱤᱱᱟᱹ ᱯᱚᱨᱮ ᱛᱩᱭᱩ ᱫᱚ ᱚᱠᱟ ᱠᱚᱨᱮ ᱠᱚ ᱪᱩᱠᱩ ᱵᱟᱲᱟᱭᱟ? ᱰᱷᱚᱰᱟ ᱠᱚᱨᱮ, ᱵᱩᱫᱟᱹ ᱫᱟᱱᱟᱝ ᱠᱚᱨᱮ, ᱚᱱᱟ ᱫᱚ ᱡᱟᱦᱟᱸ ᱛᱩᱭᱩᱣᱟᱜ ᱠᱟᱹᱦᱱᱤ ᱚᱞ ᱟᱠᱟᱱᱟ, ᱚᱸᱰᱮ ᱜᱮ ᱱᱟᱦᱟᱜ ᱡᱚᱛᱚ ᱚᱞ ᱢᱮᱱᱟᱜᱼᱟ᱾ ᱤᱱᱟᱹ ᱯᱚᱨᱮ ᱟᱵᱚ ᱱᱮᱠᱥᱴ ᱠᱚᱥᱪᱮᱱ ᱵᱚᱱ ᱧᱮᱞ ᱤᱫᱤ ᱞᱮᱜᱮ, ᱦᱮᱸ ᱥᱮ᱾ 10 ᱱᱚᱢᱵᱚᱨ ᱢᱮᱱᱟᱜᱼᱟ, ᱞᱟᱛᱟᱨ ᱨᱮ ᱚᱞ ᱟᱠᱟᱱ ᱟᱹᱲᱟᱹ ᱠᱚ ᱵᱟᱪᱷᱟᱣ ᱠᱟᱛᱮ ᱯᱷᱟᱫᱟ ᱯᱮᱨᱮᱡ ᱢᱮ, ᱦᱮᱸ ᱥᱮ᱾ ᱱᱚᱰᱮ ᱪᱮᱛᱟᱱ ᱨᱮ ᱚᱞ ᱟᱠᱟᱱᱟ, ᱟᱵᱚ ᱧᱮᱞ ᱫᱟᱲᱮᱭᱟᱜᱼᱟ ᱵᱚᱱ ᱱᱚᱣᱟ ᱣᱟᱨᱰ ᱠᱚ 12, ᱵᱟᱝᱠᱤ ᱨᱟᱵᱟᱝ, ᱵᱟᱦᱟ, ᱵᱷᱮᱰᱟ, ᱫᱟᱠᱟ, ᱱᱚᱣᱟ ᱠᱚᱫᱚ ᱱᱚᱜᱼᱚ ᱱᱚᱣᱟ ᱢᱩᱫᱽᱨᱮ, ᱦᱮᱸ ᱥᱮ, ᱱᱚᱜᱼᱚ ᱱᱚᱣᱟ ᱠᱚ ᱢᱩᱫᱽᱨᱮ ᱞᱟᱜᱟᱜᱼᱟ᱾ ᱚᱱᱟ ᱡᱟᱦᱟᱸ ᱰᱮᱥ ᱚᱞ ᱟᱠᱟᱱᱟ ᱥᱮ ᱰᱮᱥ ᱢᱮᱱᱟᱜᱼᱟ, ᱚᱱᱟ ᱨᱮ ᱞᱟᱜᱟᱜᱼᱟ᱾ ᱟᱫᱚ ᱚᱠᱟ ᱫᱚ ᱚᱠᱟᱨᱮ ᱞᱟᱜᱟᱜᱼᱟ, ᱚᱱᱟ ᱫᱚᱵᱚᱱ ᱧᱮᱞ ᱮᱫᱟ, ᱦᱮᱸ ᱥᱮ᱾ ᱱᱚᱣᱟ ᱱᱮᱠᱥᱴ ᱟᱜ ᱨᱮ ᱱᱚᱰᱮᱧ ᱚᱞ ᱟᱠᱟᱫᱼᱟ, ᱱᱚᱜᱼᱚᱭ ᱛᱟᱨᱟ ᱧᱮᱞ ᱫᱟᱲᱮᱭᱟᱜᱼᱟ ᱵᱚᱱ ᱱᱚᱰᱮ᱾ ᱯᱷᱟᱫᱟ ᱡᱚᱢ ᱠᱟᱛᱮ ᱩᱢᱩᱜ ᱤᱧ ᱥᱮᱱᱚᱜᱼᱟ᱾ ᱯᱷᱟᱫᱟ ᱡᱚᱢ ᱠᱟᱛᱮ ᱩᱢᱩᱜ ᱤᱧ ᱥᱮᱱᱚᱜᱼᱟ᱾ ᱮᱱᱠᱷᱟᱱ ᱫᱚ ᱚᱠᱟ ᱦᱩᱭᱩᱜᱼᱟ? 12 ᱡᱚᱢ ᱠᱟᱛᱮ ᱩᱢᱩᱜ ᱤᱧ ᱥᱮᱱᱚᱜᱼᱟ, ᱥᱮ ᱨᱟᱵᱟᱝ ᱡᱚᱢ ᱠᱟᱛᱮ, ᱥᱮ ᱵᱟᱦᱟ ᱡᱚᱢ ᱠᱟᱛᱮ, ᱥᱮ ᱵᱷᱮᱰᱟ ᱡᱚᱢ ᱠᱟᱛᱮ? ᱮᱱᱠᱷᱟᱱ ᱫᱚ ᱦᱩᱭᱩᱜᱼᱟ ᱱᱚᱣᱟ ᱫᱟᱠᱟ ᱡᱚᱢ ᱠᱟᱛᱮ᱾ ᱮᱱᱠᱷᱟᱱ ᱱᱚᱰᱮ ᱫᱚ ᱦᱩᱭᱩᱜᱼᱟ ᱫᱟᱠᱟ ᱜᱮ, ᱦᱮᱸ ᱥᱮ᱾ ᱚᱱᱠᱟᱜᱮ ᱚᱱᱟ ᱫᱚ ᱫᱟᱠᱟ ᱜᱮ ᱦᱩᱭᱮᱱᱟ᱾ ᱤᱱᱟᱹ ᱯᱚᱨᱮᱱᱟᱜ ᱧᱮᱞ ᱞᱮᱜᱮ ᱵᱚᱱ, ᱯᱩᱥ ᱟᱨ ᱢᱟᱜᱽ ᱠᱤᱱ ᱫᱚ ᱯᱷᱟᱫᱟ ᱨᱤᱛᱩ, ᱯᱩᱥ ᱟᱨ ᱢᱟᱜᱽ ᱠᱤᱱ ᱫᱚ ᱚᱠᱟ ᱱᱚᱣᱟ 12 ᱨᱤᱛᱩ ᱥᱮ ᱨᱟᱵᱟᱝ ᱨᱤᱛᱩ? ᱦᱩᱭᱩᱜᱼᱟ ᱱᱚᱰᱮ ᱫᱚ ᱨᱟᱵᱟᱝ ᱨᱤᱛᱩ᱾ ᱚᱱᱠᱟᱜᱮ ᱚᱜ ᱱᱚᱢᱵᱚᱨ ᱢᱮᱱᱟᱜ ᱟᱠᱟᱫ ᱛᱟᱵᱚᱱᱟ, ᱟᱵᱚᱣᱟᱜ ᱫᱟᱨᱮ ᱞᱟᱣᱮ ᱠᱚᱨᱮ ᱯᱷᱟᱫᱟ ᱵᱟᱲᱟᱜᱼᱟ, ᱪᱤᱠᱟᱹ ᱵᱟᱲᱟᱜᱼᱟ? ᱱᱚᱣᱟ ᱨᱮᱱᱟᱜ ᱡᱚᱛᱷᱟᱛ ᱛᱮᱞᱟ ᱦᱩᱭᱩᱜᱼᱟ ᱵᱟᱦᱟ ᱵᱟᱲᱟᱜᱼᱟ, ᱦᱮᱸ ᱥᱮ᱾ ᱱᱚᱣᱟ ᱫᱚ ᱱᱚᱰᱮ ᱚᱞ ᱟᱠᱟᱱᱟ ᱵᱟᱦᱟ ᱵᱟᱲᱟᱜᱼᱟ᱾ ᱤᱱᱟᱹ ᱯᱚᱨᱮ ᱚᱝ ᱱᱚᱢᱵᱚᱨ ᱢᱮᱱᱟᱜᱼᱟ, ᱯᱷᱟᱫᱟ ᱪᱟᱸᱫᱳ ᱨᱮ ᱢᱤᱫ ᱥᱮᱨᱢᱟ ᱦᱩᱭᱩᱜᱼᱟ᱾ ᱯᱷᱟᱫᱟ ᱪᱟᱸᱫᱳ ᱨᱮ ᱢᱤᱫ ᱥᱮᱨᱢᱟ ᱦᱩᱭᱩᱜᱼᱟ, ᱚᱱᱟ ᱫᱚ ᱚᱠᱟ ᱞᱮᱠᱟ? 12 ᱪᱟᱸᱫᱳ ᱨᱮ ᱢᱤᱫ ᱥᱮᱨᱢᱟ ᱦᱩᱭᱩᱜᱼᱟ, ᱡᱟᱦᱟᱸ ᱱᱚᱰᱮ ᱢᱮᱱᱟᱜᱼᱟ, ᱦᱮᱸ ᱥᱮ, ᱧᱮᱞ ᱫᱟᱲᱮᱭᱟᱜᱼᱟ᱾ ᱤᱱᱟᱹ ᱯᱚᱨᱮ ᱚᱞ ᱱᱚᱢᱵᱚᱨ ᱢᱮᱱᱟᱜᱼᱟ, ᱯᱷᱟᱫᱟ ᱫᱚ ᱟᱹᱰᱤ ᱠᱚ ᱨᱚᱯᱚᱜᱼᱟ᱾ ᱮᱱᱟᱝ ᱤᱧ ᱢᱮᱱ ᱠᱮᱫ ᱞᱮᱠᱟ, ᱵᱷᱮᱰᱟ ᱫᱚ ᱱᱟᱦᱟᱜ ᱫᱚᱢᱮ ᱠᱚ ᱨᱚᱯᱚᱜᱼᱟ, ᱦᱮᱸ ᱥᱮ᱾ ᱱᱚᱜᱼᱚᱭ ᱵᱷᱮᱰᱟ ᱫᱚ ᱫᱚᱢᱮ ᱠᱚ ᱨᱚᱯᱚᱜᱼᱟ᱾ ᱤᱱᱟᱹ ᱯᱚᱨᱮ ᱱᱮᱠᱥᱴ ᱠᱚᱥᱪᱮᱱ ᱵᱚᱱ ᱧᱮᱞ ᱠᱟᱜ ᱞᱮᱜᱮ᱾ 11 ᱱᱚᱢᱵᱚᱨ, ᱦᱮᱸ ᱥᱮ, ᱞᱟᱛᱟᱨ ᱨᱮ ᱚᱞ ᱟᱠᱟᱱ ᱠᱩᱠᱞᱤ ᱨᱮᱱᱟᱝ ᱞᱟᱹᱱᱟᱹᱭ ᱢᱤᱫ ᱟᱹᱲᱟᱹ ᱛᱮ ᱚᱞ ᱢᱮ᱾ ᱪᱚᱞᱚ ᱧᱮᱞ ᱞᱮᱜᱮ ᱵᱚᱱ᱾ ᱚᱱᱟ 11 ᱱᱚᱢᱵᱚᱨ, ᱞᱟᱛᱟᱨ ᱨᱮ ᱚᱞ ᱟᱠᱟᱱ ᱠᱩᱠᱞᱤ ᱨᱮᱱᱟᱝ ᱞᱟᱹᱱᱟᱹᱭ ᱢᱤᱫ ᱟᱹᱲᱟᱹ ᱛᱮ ᱚᱞ ᱢᱮ᱾ ᱢᱤᱫ ᱟᱹᱲᱟᱹ ᱛᱮ, ᱦᱮᱸ ᱥᱮ, ᱢᱤᱫᱴᱟᱝ ᱟᱹᱲᱟᱹ ᱥᱮ ᱢᱤᱫᱴᱟᱝ ᱥᱚᱵᱚᱫ ᱛᱮ ᱚᱞ ᱫᱚᱨᱠᱟᱨ ᱛᱟᱦᱮᱸ ᱠᱟᱱᱟ᱾ ᱟᱫᱚ ᱤᱧ ᱫᱚ ᱦᱟᱱᱮ ᱵᱟᱨᱭᱟ ᱯᱮᱭᱟ ᱟᱹᱰᱤ ᱜᱟᱱᱤᱧ ᱤᱭᱩᱡᱽ ᱠᱟᱫᱟ᱾ ᱟᱫᱚ ᱪᱚᱞᱚ, ᱟᱯᱮ ᱦᱚᱸ ᱞᱟᱹᱭ ᱵᱩᱡᱷᱟᱹᱣ ᱟᱯᱮ ᱛᱟᱵᱚᱱᱟᱹᱧ᱾ ᱱᱚᱰᱮ ᱚᱞ ᱟᱠᱟᱱᱟ, ᱢᱟᱹᱱᱩᱡ ᱢᱤᱥᱨᱟᱦᱟᱜ ᱧᱩᱛᱩᱢ ᱫᱚ ᱪᱮᱫ ᱛᱟᱦᱮᱸ ᱠᱟᱱᱟ? ᱟᱵᱚ ᱫᱚ ᱚᱱᱞᱤ ᱥᱩᱢᱤ, ᱵᱟᱥ ᱤᱱᱟᱹ ᱜᱮᱵᱚ ᱚᱞᱟ᱾ ᱛᱟᱦᱮᱸ ᱠᱟᱱᱟ ᱠᱚᱫᱚ ᱵᱟᱝᱟ, ᱪᱮᱫᱟᱜ ᱢᱤᱫᱴᱟᱝ ᱣᱟᱨᱰ ᱜᱮ ᱞᱟᱹᱭ ᱠᱟᱫᱟᱭ, ᱦᱮᱸ ᱥᱮ᱾ ᱤᱱᱟᱹ ᱯᱚᱨᱮ ᱱᱮᱠᱥᱴ ᱠᱚᱥᱪᱮᱱ ᱢᱮᱱᱟᱜ ᱟᱠᱟᱫ ᱛᱟᱵᱚ ᱟᱵᱚᱣᱟᱜ, ᱢᱤᱫ ᱮᱢᱟᱦᱟ ᱨᱮ ᱛᱤᱱᱟᱹᱜ ᱢᱟᱦᱟ ᱦᱩᱭᱩᱜᱼᱟ? ᱛᱤᱱᱟᱹᱜ ᱢᱟᱦᱟ ᱦᱩᱭᱩᱜᱼᱟ? ᱵᱟᱥ ᱱᱤᱱᱟᱹᱜ ᱜᱮᱵᱚ ᱚᱞᱟ, ᱮᱭᱟᱭ ᱢᱟᱦᱟ ᱥᱩᱢᱩᱝ, ᱦᱟᱱᱛᱮ ᱫᱚ ᱵᱟᱝ ᱨᱮᱦᱚᱸ, ᱪᱮᱫᱟᱜ ᱢᱤᱫ ᱟᱹᱲᱟᱹ ᱛᱮᱜᱮ ᱞᱟᱹᱭ ᱠᱟᱜᱼᱟᱭ᱾ ᱤᱱᱟᱹ ᱯᱚᱨᱮ ᱢᱩᱰᱩ ᱯᱟᱨᱚᱢᱚᱜ ᱞᱟᱹᱜᱤᱫ ᱪᱮᱫ ᱜᱟᱸᱰᱮ ᱛᱟᱦᱮᱸ ᱠᱟᱱᱟ? ᱪᱮᱫ ᱜᱟᱸᱰᱮ ᱛᱟᱦᱮᱸ ᱠᱟᱱᱟ? ᱛᱚᱠᱛᱟ᱾ ᱤᱱᱟᱹ ᱯᱚᱨᱮ ᱢᱟᱱᱣᱟ ᱢᱚᱪᱟᱨᱮ ᱪᱤᱞᱤ ᱠᱚ ᱟᱵ ᱟᱠᱟᱱ ᱛᱟᱦᱮᱱᱟ? ᱪᱤᱞᱤ ᱠᱚ ᱟᱵ ᱟᱠᱟᱱ ᱛᱟᱦᱮᱱᱟ? ᱨᱚ᱾ ᱦᱮᱸ, ᱚᱱᱠᱟᱜᱮ ᱱᱮᱠᱥᱴ ᱠᱚᱥᱪᱮᱱ ᱢᱮᱱᱟᱜ ᱟᱠᱟᱫᱟ, ᱚᱠᱚᱭ ᱞᱚᱜᱚᱱ ᱵᱟᱭ ᱵᱮᱨᱮᱫᱚᱜᱼᱟ? ᱚᱠᱚᱭ ᱞᱚᱜᱚᱱ ᱵᱟᱭ ᱵᱮᱨᱮᱫᱚᱜᱼᱟ? ᱢᱟᱹᱱᱩ, ᱦᱮᱸ ᱥᱮ᱾ ᱚᱱᱠᱟᱜᱮ ᱤᱱᱟᱹ ᱯᱚᱨᱮ ᱱᱮᱠᱥᱴ ᱵᱚᱱ ᱧᱮᱞ ᱠᱟᱜ ᱞᱮᱜᱮ᱾ ᱱᱚᱰᱮ ᱚᱞ ᱟᱠᱟᱱᱟ, ᱚᱞ ᱪᱤᱠᱤ ᱫᱚ ᱡᱚᱛᱚ ᱛᱮ ᱛᱤᱱᱟᱹᱜ ᱟᱠᱚ? ᱦᱮᱸ ᱥᱮ, ᱚᱞ ᱪᱤᱠᱤ ᱫᱚ ᱴᱩᱰᱟᱹᱜ ᱪᱤᱠᱤ ᱢᱮᱥᱟ ᱠᱟᱛᱮ 35 ᱜᱚᱴᱟᱝ ᱟᱠᱚ, ᱦᱮᱸ ᱥᱮ᱾ ᱵᱟᱥ ᱱᱤᱱᱟᱹᱝ ᱥᱩᱢᱩᱝ ᱚᱞ ᱞᱟᱹᱠᱛᱤᱜ ᱠᱟᱱᱟ᱾ ᱤᱱᱟᱹ ᱯᱚᱨᱮ 12 ᱱᱚᱢᱵᱚᱨ ᱱᱚᱰᱮ ᱵᱚᱱ ᱧᱮᱞ ᱞᱮᱜᱮ, ᱚᱞ ᱪᱤᱠᱤ ᱨᱮ ᱨᱟᱦᱟ ᱟᱲᱟᱝ ᱫᱚ ᱛᱤᱱᱟᱹᱜ ᱞᱮᱠᱟᱱᱟ ᱟᱨ ᱪᱮᱫ ᱪᱮᱫ ᱠᱚ ᱚᱞ ᱢᱮ᱾ ᱚᱞ ᱪᱤᱠᱤ ᱨᱮ ᱨᱟᱦᱟ ᱟᱲᱟᱝ ᱠᱚᱫᱚ ᱟᱵᱚᱣᱟᱜ ᱦᱩᱭᱩᱜ ᱠᱟᱱᱟ ᱚ, ᱟ, ᱤ, ᱩ, ᱮ, ᱳ᱾ ᱟᱵᱚᱣᱟᱜ ᱨᱟᱦᱟ ᱟᱲᱟᱝ ᱠᱚᱫᱚ ᱦᱩᱭᱩᱜ ᱠᱟᱱᱟ ᱱᱚᱜᱼᱚᱭ ᱱᱚᱣᱟ ᱠᱚ ᱦᱩᱭᱩᱜᱼᱟ᱾ ᱟᱨ ᱨᱟᱦᱟ ᱟᱲᱟᱝ ᱫᱚ ᱛᱩᱨᱩᱭ ᱜᱚᱴᱟᱝᱟ, ᱱᱚᱰᱮ ᱵᱚᱱ ᱧᱮᱞ ᱫᱟᱲᱮᱭᱟᱜᱼᱟ᱾ ᱦᱮᱸ ᱥᱮ, ᱛᱩᱨᱩᱭ ᱚᱞ ᱠᱟᱹᱫᱟᱹᱧ, ᱛᱩᱨᱩᱭ ᱜᱚᱴᱟᱝᱟ᱾ ᱟᱨ ᱤᱱᱟᱹ ᱯᱚᱨᱮ ᱱᱮᱠᱥᱴ ᱵᱚᱱ ᱧᱮᱞ ᱠᱟᱜ ᱞᱮᱜᱮ ᱠᱚᱥᱪᱮᱱ᱾ ᱦᱮᱸ, ᱠᱮᱪᱮᱫ ᱟᱲᱟᱝ᱾ ᱦᱮᱸ ᱥᱮ, ᱠᱮᱪᱮᱫ ᱟᱲᱟᱝ ᱫᱚ ᱛᱤᱱᱟᱹᱜ ᱛᱷᱚᱠ ᱨᱮ ᱦᱟᱹᱴᱤᱧ ᱟᱠᱟᱱᱟ ᱟᱨ ᱚᱠᱟ ᱚᱠᱟ ᱠᱚ? ᱠᱮᱪᱮᱫ ᱟᱲᱟᱝ ᱫᱚ ᱦᱩᱭᱩᱜ ᱠᱟᱱᱟ ᱟᱵᱚ ᱯᱩᱱ ᱛᱷᱚᱠ ᱨᱮ ᱦᱟᱹᱴᱤᱧ ᱟᱠᱟᱱᱟ᱾ ᱦᱮᱸ ᱥᱮ, ᱠᱮᱪᱮᱫ ᱟᱲᱟᱝ ᱫᱚ ᱯᱩᱱ ᱛᱷᱚᱠ ᱨᱮ ᱦᱟᱹᱴᱤᱧ ᱟᱠᱟᱱᱟ᱾ ᱱᱚᱰᱮ ᱚᱞ ᱢᱮᱱᱥᱚᱱ ᱢᱮᱱᱟᱜ ᱟᱠᱟᱫᱟ ᱯᱩᱱ ᱛᱷᱚᱠ ᱨᱮ᱾ ᱚᱱᱟ ᱠᱚᱫᱚ ᱱᱚᱝᱠᱟ, ᱯᱷᱟᱨᱥᱴ ᱢᱮᱱᱟᱜ ᱟᱠᱟᱫᱟ ᱯᱟᱨᱦᱟᱲ ᱠᱮᱪᱮᱫ ᱟᱲᱟᱝ᱾ ᱯᱟᱨᱦᱟᱲ ᱠᱮᱪᱮᱫ ᱟᱲᱟᱝ ᱨᱮ, ᱯᱟᱨᱦᱟᱲ ᱠᱮᱪᱮᱫ ᱟᱲᱟᱝ ᱨᱮᱫᱚ ᱢᱮᱱᱟᱜ ᱟᱠᱟᱫ ᱛᱟᱵᱚᱱᱟ ᱱᱚᱜᱼᱚᱭ ᱚᱛ, ᱟᱠ, ᱤᱥ, ᱩᱪ, ᱮᱯ, ᱚᱴ᱾ ᱦᱮᱸ, ᱤᱱᱟᱹ ᱯᱚᱨᱮ ᱛᱟᱹᱯᱩᱜ ᱠᱮᱪᱮᱫ ᱟᱲᱟᱝ ᱨᱮᱫᱚ ᱢᱮᱱᱟᱜᱼᱟ ᱚᱜ ᱢᱮᱱᱟᱜᱼᱟ, ᱟᱡ ᱢᱮᱱᱟᱜᱼᱟ, ᱤᱦ ᱢᱮᱱᱟᱜᱼᱟ, ᱩᱫ ᱢᱮᱱᱟᱜᱼᱟ, ᱮᱰ ᱢᱮᱱᱟᱜᱼᱟ ᱟᱨ ᱚᱵ ᱢᱮᱱᱟᱜᱼᱟ᱾ ᱤᱱᱟᱹ ᱯᱚᱨᱮ ᱚ ᱱᱚᱢᱵᱚᱨ ᱢᱮᱱᱟᱜᱼᱟ ᱨᱟᱲᱟᱝ ᱠᱮᱪᱮᱫ ᱟᱲᱟᱝ᱾ ᱱᱚᱣᱟ ᱫᱚ ᱦᱩᱭᱩᱜ ᱠᱟᱱᱟ ᱚᱝ, ᱟᱢ, ᱤᱧ, ᱩᱬ, ᱮᱱ, ᱚᱝ᱾ ᱦᱮᱸ ᱥᱮ? ᱤᱱᱟᱹ ᱯᱚᱨᱮ ᱚᱝ ᱱᱚᱢᱵᱚᱨ ᱦᱩᱭᱩᱜ ᱠᱟᱱᱟ ᱡᱮᱛᱞᱮᱫ ᱠᱮᱪᱮᱫ ᱟᱲᱟᱝ, ᱡᱟᱦᱟᱸ ᱫᱚ ᱱᱚᱜᱼᱚᱭ ᱠᱟᱱᱟ ᱡᱮᱛᱞᱮᱫ ᱠᱮᱪᱮᱫ ᱟᱲᱟᱝ᱾ ᱚᱱᱟ ᱠᱚᱫᱚ ᱚᱞ, ᱟᱣ, ᱤᱨ, ᱩᱭ, ᱮᱲ, ᱚᱦ ᱠᱚ ᱠᱟᱱᱟ᱾ ᱦᱮᱸ ᱥᱮ? ᱱᱚᱜᱼᱚ ᱱᱚᱝᱠᱟ ᱠᱮᱪᱮᱫ ᱟᱲᱟᱝ ᱫᱚ ᱯᱩᱱ ᱛᱷᱚᱠ ᱨᱮ ᱦᱟᱹᱴᱤᱧ ᱟᱠᱟᱱᱟ᱾ ᱤᱱᱟᱹ ᱯᱚᱨᱮ ᱱᱮᱠᱥᱴ ᱟᱜ ᱵᱚᱱ ᱧᱮᱞ ᱠᱟᱜ ᱞᱮᱜᱮ᱾ ᱱᱚᱰᱮ ᱚᱞ ᱟᱠᱟᱱᱟ, ᱞᱟᱛᱟᱨ ᱨᱮ ᱚᱞ ᱟᱠᱟᱱ ᱪᱤᱠᱤᱛᱮ ᱮᱦᱚᱵ ᱠᱟᱛᱮ ᱵᱟᱨᱭᱟ ᱠᱟᱛᱮ ᱟᱹᱲᱟᱹ ᱚᱞ ᱢᱮ᱾ ᱦᱮᱸ ᱥᱮ, ᱱᱩᱭ ᱫᱚ ᱵᱟᱨᱭᱟ ᱠᱟᱛᱮ ᱟᱹᱲᱟᱹᱭ ᱠᱷᱚᱡᱚᱜ ᱠᱟᱱᱟ᱾ ᱚ ᱛᱮ ᱪᱮᱫ ᱪᱮᱫ ᱠᱚ ᱪᱟᱞᱟᱜᱼᱟ, ᱚ ᱛᱮ ᱪᱮᱫ ᱪᱮᱫ ᱠᱚ ᱦᱩᱭᱩᱜᱼᱟ᱾ ᱚᱱᱠᱟ ᱫᱚ ᱱᱟᱦᱟᱜ ᱟᱹᱰᱤᱜᱟᱱ ᱥᱚᱵᱫ ᱜᱮ ᱦᱩᱭᱩᱜᱼᱟ, ᱡᱮᱢᱚᱱ ᱚᱞᱟᱹᱧ ᱤᱧ ᱚᱲᱟᱜ, ᱦᱮᱸ ᱥᱮ, ᱚᱞᱚᱜ, ᱚᱱᱠᱟᱜᱮ ᱟᱹᱰᱤᱜᱟᱱ ᱚᱱᱠᱟᱱᱟᱜ ᱥᱟᱵᱟᱫ ᱢᱮᱱᱟᱜᱼᱟ᱾ ᱦᱮᱸ, ᱟᱫᱚ ᱪᱚᱞᱚ, ᱡᱟᱦᱟᱸ ᱚᱞ ᱦᱩᱭ ᱠᱟᱱᱟ ᱧᱮᱞ ᱛᱟᱵᱚᱱᱟᱯᱮ ᱟᱯᱮ ᱦᱚᱸ᱾ ᱱᱚᱜᱼᱚ ᱱᱚᱝᱠᱟ ᱚᱞ ᱦᱩᱭ ᱠᱟᱱᱟ᱾ ᱦᱮᱸ, ᱱᱚᱣᱟ ᱜᱮ ᱢᱩᱪᱟᱹᱫ ᱠᱚᱥᱪᱮᱱ ᱠᱟᱱᱟ᱾ ᱟᱨ ᱱᱚᱰᱮ ᱵᱚᱱ ᱧᱮᱞ ᱞᱮᱜᱮ, ᱞᱟᱛᱟᱨ ᱨᱮ, ᱦᱮᱸ, ᱚ ᱛᱮᱫᱚ ᱱᱚᱜᱼᱚᱭ ᱚᱞ ᱠᱟᱱᱟ ᱚᱠᱚᱭ ᱢᱤᱫᱴᱟᱝ, ᱢᱤᱫᱴᱟᱝ ᱦᱩᱭᱩᱜ ᱠᱟᱱᱟ ᱚᱵᱚᱨ ᱢᱤᱫᱴᱟᱝ, ᱦᱮᱸ, ᱚᱱᱠᱟᱜᱮ ᱟᱨᱦᱚᱸ ᱟᱡ ᱛᱮ ᱡᱮᱢᱚᱱ ᱚᱞ ᱠᱟᱱᱟ ᱡᱚᱡᱚ ᱢᱤᱫᱴᱟᱝ, ᱤᱱᱟᱹ ᱯᱚᱨᱮ ᱟᱨ ᱢᱤᱫᱴᱟᱝ ᱚᱞ ᱟᱠᱟᱱᱟ ᱡᱚᱵᱚᱨ ᱢᱤᱫᱴᱟᱝ, ᱦᱮᱸ ᱥᱮ᱾ ᱤᱱᱟᱹ ᱯᱚᱨᱮ ᱫᱚᱥᱟᱨ ᱢᱮᱱᱟᱜᱼᱟ ᱩᱫ ᱛᱮ ᱢᱮᱱᱟᱜ ᱟᱠᱟᱫᱟ, ᱩᱫ ᱛᱮ ᱦᱩᱭᱩᱜ ᱠᱟᱱᱟ ᱫᱟᱠᱟ᱾ ᱤᱱᱟᱹ ᱯᱚᱨᱮ ᱫᱚᱠᱛᱟ ᱠᱚ, ᱫᱟᱠᱟ ᱫᱚᱠᱛᱟ, ᱱᱚᱜᱼᱚᱭ ᱛᱟᱨᱟ ᱱᱚᱰᱮᱧ ᱚᱞ ᱟᱠᱟᱫᱼᱟ᱾ ᱦᱮᱸ, ᱤᱱᱟᱹ ᱯᱚᱨᱮ ᱱᱮᱠᱥᱴ ᱟᱜ ᱦᱩᱭᱩᱜ ᱠᱟᱱᱟ ᱮᱱ ᱛᱮ᱾ ᱮᱱ ᱛᱮᱫᱚ ᱦᱩᱭᱩᱜ ᱠᱟᱱᱟ ᱱᱟᱦᱮᱞ, ᱤᱱᱟᱹ ᱯᱚᱨᱮ ᱱᱮᱣᱛᱟ, ᱡᱟᱦᱟᱸ ᱵᱷᱟᱸᱰᱟᱱ, ᱵᱟᱯᱞᱟ, ᱮᱢᱟᱱ ᱛᱮᱢᱟᱱ ᱪᱷᱟᱹᱴᱭᱟᱹᱨ ᱠᱚᱨᱮ ᱵᱚ ᱱᱮᱣᱛᱟ ᱠᱚᱣᱟ, ᱚᱱᱮ ᱚᱱᱟ ᱱᱮᱣᱛᱟ ᱥᱟᱵᱟᱫ ᱜᱮ᱾ ᱤᱱᱟᱹ ᱯᱚᱨᱮ ᱚ ᱛᱮ ᱡᱮᱢᱚᱱ ᱱᱚᱜᱼᱚᱭ ᱜᱚᱜᱚ, ᱟᱭᱳ, ᱱᱚᱣᱟ ᱠᱚ ᱚᱞ ᱦᱩᱭ ᱠᱟᱱᱟ᱾ ᱪᱚᱞᱚ, ᱛᱮᱦᱮᱧᱟᱜ ᱵᱷᱤᱰᱤᱭᱳ ᱫᱚ ᱡᱟᱹᱥᱛᱤ ᱵᱟᱵᱚᱱ ᱡᱤᱞᱤᱧᱟ᱾ ᱟᱨ ᱪᱚᱞᱚ, ᱱᱚᱣᱟ ᱡᱟᱹᱥᱛᱤ ᱠᱷᱚᱱ ᱡᱟᱹᱥᱛᱤ ᱥᱮᱭᱟᱨ ᱛᱟᱵᱚᱱ ᱯᱮ, ᱦᱮᱸ ᱥᱮ, ᱟᱨ ᱟᱨᱦᱚᱸ ᱵᱟᱲᱟᱭ ᱦᱚᱪᱚ ᱠᱚ ᱛᱟᱵᱚᱱ ᱯᱮ᱾ ᱢᱮᱛᱷ ᱨᱮᱱᱟᱜ ᱟᱹᱜᱩ ᱨᱮᱱᱟᱜ ᱤᱧ ᱪᱮᱥᱴᱟᱭ ᱛᱟᱵᱚᱱᱟ, ᱦᱮᱸ ᱥᱮ᱾ ᱟᱫᱚ ᱪᱚᱞᱚ, ᱠᱚᱢᱮᱱᱴ ᱨᱮ ᱡᱚᱛᱚ ᱠᱚ ᱵᱟᱲᱟᱭ ᱦᱚᱪᱚᱧ ᱛᱟᱵᱚᱱ ᱯᱮ, ᱪᱮᱫ ᱞᱮᱠᱟ ᱱᱚᱣᱟ ᱵᱷᱤᱰᱤᱭᱳ ᱵᱩᱡᱷᱟᱹᱣ ᱮᱱᱟ, ᱵᱩᱜᱤ ᱵᱩᱡᱷᱟᱹᱣ ᱠᱟᱱᱟ ᱥᱮ ᱪᱮᱫ ᱞᱮᱠᱟ᱾ ᱟᱨ ᱡᱟᱦᱟᱸᱭ ᱠᱚ ᱡᱩᱫᱤ ᱚᱞᱪᱤᱠᱤ ᱪᱮᱫᱚᱜ ᱨᱮᱱᱟᱜ ᱤᱪᱪᱷᱟᱹ ᱢᱮᱱᱟᱜ ᱛᱟᱵᱚᱱᱟ, ᱮᱱᱠᱷᱟᱱ ᱫᱚ ᱪᱚᱞᱚ ᱱᱚᱣᱟ ᱚᱞᱪᱤᱠᱤ ᱥᱟᱞᱟᱜ ᱡᱚᱯᱲᱟᱣ ᱛᱟᱦᱮᱱ ᱛᱟᱵᱚᱱ ᱯᱮ, ᱱᱮᱴᱣᱟᱨᱠ ᱠᱞᱟᱥᱮᱥ ᱥᱟᱞᱟᱜ, ᱦᱮᱸ ᱥᱮ᱾ ᱛᱚᱵᱮ ᱪᱚᱞᱚ, ᱡᱚᱛᱚ ᱠᱚ ᱡᱚᱦᱟᱨ᱾